ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱦᱩᱭᱩᱜ ᱠᱟᱱ ᱛᱟᱵᱚᱣᱟ 30 ᱟᱜᱚᱥᱴ 2025᱾ ᱛᱮᱦᱮᱧ ᱫᱚ ᱱᱟᱦᱟᱜ ᱫᱩᱫᱷᱮᱥᱚᱨ ᱨᱮᱱᱟᱜ ᱯᱩᱭᱞᱩ ᱠᱷᱮᱞ, ᱯᱨᱚᱛᱷᱚᱢ ᱠᱷᱮᱞ, ᱯᱷᱟᱥᱴ ᱰᱮ ᱠᱷᱮᱞ, ᱦᱮᱸ ᱪᱮ᱾ ᱛᱚ ᱦᱚᱞᱟ ᱱᱟᱦᱟᱜ ᱤᱧ ᱞᱟᱹᱭᱟᱫ ᱯᱮ ᱛᱟᱦᱮᱸᱫ ᱥᱮ ᱡᱮ ᱛᱮᱦᱮᱧ ᱱᱚᱝᱠᱟ, ᱛᱮᱦᱮᱧ ᱢᱟ ᱱᱟᱦᱟᱜ ᱦᱚᱞᱟᱧ ᱞᱟᱹᱭᱟᱫ ᱯᱮ ᱛᱟᱦᱮᱸᱫ ᱡᱮ ᱛᱮᱦᱮᱧ ᱫᱚ ᱱᱟᱦᱟᱜ ᱯᱷᱟᱸᱠᱟ ᱜᱮᱭᱟ, ᱟᱫᱚ ᱜᱟᱯᱟ ᱱᱟᱦᱟᱜ ᱪᱮᱫ ᱞᱮᱠᱟ ᱠᱚ ᱵᱷᱤᱲᱚᱜᱼᱟ, ᱢᱟᱱᱮ ᱱᱟᱦᱟᱜ ᱛᱮᱦᱮᱧ ᱢᱟᱱᱮ 30 ᱟᱜᱚᱥᱴ ᱪᱮᱫ ᱞᱮᱠᱟ ᱠᱚ ᱵᱷᱤᱲᱚᱜᱼᱟ, ᱚᱱᱟ ᱱᱟᱦᱟᱜ ᱤᱧ ᱞᱟᱹᱭᱟᱫ ᱯᱮ ᱛᱟᱦᱮᱸᱫ᱾ ᱛᱚ ᱟᱫᱚ ᱚᱱᱟ ᱜᱮ ᱱᱟᱦᱟᱜ ᱤᱧ ᱫᱮᱠᱷᱟᱣ ᱯᱮ ᱞᱟᱹᱜᱤᱫ ᱛᱟᱵᱚᱱ, ᱚᱱᱟᱛᱮ ᱱᱟᱦᱟᱜ ᱤᱧ ᱦᱚᱨᱚᱵᱚᱨᱚᱜ ᱠᱟᱱ ᱛᱟᱵᱚᱱᱟ, ᱦᱮᱸ ᱪᱮ᱾ ᱟᱨ ᱱᱤᱛᱚᱜ ᱱᱟᱦᱟᱜ ᱛᱩᱯᱩ ᱯᱷᱟᱨᱪᱟ ᱟᱠᱟᱱ ᱛᱟᱵᱚᱱᱟ, ᱟᱨ ᱱᱚᱛᱮ ᱨᱮ ᱱᱟᱦᱟᱜ ᱪᱟ ᱠᱟᱹᱴᱤᱡ ᱧᱩ ᱵᱟᱲᱟ ᱦᱩᱭᱩᱜ ᱞᱟᱹᱜᱤᱫ᱾ ᱟᱨ ᱛᱟᱵᱚᱱ ᱱᱟᱦᱟᱜ ᱱᱚᱜᱼᱚᱭ ᱪᱟ ᱠᱟᱹᱴᱤᱡ ᱧᱩ ᱵᱟᱲᱟ ᱧᱚᱜ ᱞᱮᱜᱮ᱾ ᱟᱨ ᱛᱟᱵᱚᱱ ᱱᱚᱛᱮ ᱨᱮ ᱤᱧ ᱟᱭᱳ ᱦᱟᱹᱠᱩᱭ ᱟᱹᱜᱩ ᱟᱠᱟᱫ ᱠᱚᱣᱟ ᱢᱤᱫ ᱞᱟᱫ ᱜᱟᱱ᱾ ᱟᱨ ᱱᱚᱛᱮ ᱨᱮ ᱵᱟᱹᱦᱩ ᱫᱚ ᱱᱟᱦᱟᱜ ᱵᱷᱮᱸᱰᱚᱭ ᱜᱮᱫᱮᱜᱼᱟ, ᱛᱤᱨᱮ ᱤᱥᱤᱱᱟᱹᱧ ᱠᱟᱱᱟᱭ᱾ ᱛᱟᱨᱯᱚᱨᱮ ᱛᱟᱵᱚᱱ ᱦᱟᱹᱠᱩᱭ ᱥᱟᱞᱟ ᱟᱹᱜᱩ ᱠᱮᱫ ᱠᱚᱣᱟ, ᱟᱨ ᱱᱚᱛᱮ ᱨᱮ ᱱᱟᱦᱟᱜ ᱵᱟᱹᱦᱩ ᱵᱷᱮᱸᱰᱚ ᱩᱛᱩᱭ ᱪᱚᱸᱫᱟ ᱩᱛᱟᱹᱨ ᱟᱠᱟᱫᱼᱟ, ᱯᱩᱨᱟᱹ ᱞᱚᱵ ᱜᱮ, ᱦᱟᱹᱨᱭᱟᱹᱲ ᱜᱮ, ᱥᱟᱥᱟᱝ ᱜᱮ, ᱢᱟᱹᱨᱤᱪ ᱜᱮ ᱧᱮᱞᱚᱜ ᱠᱟᱱᱟ᱾ ᱟᱨ ᱵᱟᱹᱦᱩ ᱫᱚ ᱚᱱᱛᱮ ᱨᱮ ᱱᱟᱦᱟᱜ ᱨᱟᱹᱥᱩᱱᱮ ᱩᱨᱮᱜᱼᱟ᱾ ᱟᱨ ᱛᱟᱵᱚᱱ ᱯᱩᱨᱟᱹ ᱱᱟᱦᱟᱜ ᱵᱟᱹᱦᱩ ᱮᱠᱫᱚᱢ ᱥᱩᱱᱩᱢ ᱫᱩᱞ ᱠᱟᱛᱮ ᱯᱮᱸᱭᱟᱡᱽ ᱠᱚᱭ ᱠᱷᱟᱸᱡᱚ ᱩᱛᱟᱹᱨ ᱠᱮᱜᱼᱟ᱾ ᱟᱫᱚ ᱛᱟᱵᱚᱱ ᱱᱤᱛᱚᱜ ᱫᱚ ᱦᱟᱹᱠᱩᱭ ᱠᱷᱟᱸᱡᱚ ᱠᱮᱫ ᱠᱚᱣᱟ᱾ ᱭᱮᱥ᱾ ᱵᱩᱞᱩᱝ ᱮᱢ ᱞᱟᱜᱟᱣ ᱮᱫᱟ? ᱦᱳᱭ᱾ ᱛᱤᱱᱟᱹᱜ ᱮᱢ ᱞᱟᱜᱟᱣ ᱮᱫᱟ? ᱢᱚᱪᱟ ᱨᱮᱱᱟᱜ ᱥᱣᱟᱫ ᱛᱤᱱᱟᱹᱜ ᱛᱮ ᱫᱚᱨᱠᱟᱨᱚᱜᱼᱟ ᱤᱱᱟᱹᱜ᱾ ᱢᱚᱪᱟ ᱨᱮᱱᱟᱜ ᱥᱣᱟᱫ ᱚᱱᱩᱥᱟᱨ ᱤᱧ ᱞᱟᱜᱟᱣ ᱮᱫᱟ᱾ ᱪᱮᱫ ᱱᱚᱣᱟ ᱫᱚᱢ ᱫᱷᱟᱲᱩᱥ ᱫᱷᱟᱲᱩᱥᱮᱜᱼᱟ? ᱤᱭᱟᱹ ᱢᱮᱱᱟᱜᱼᱟ, ᱨᱟᱹᱥᱩᱱ ᱟᱨ ᱡᱤᱨᱟᱹ ᱟᱨ ᱥᱟᱥᱟᱝ ᱱᱚᱰᱮᱧ ᱞᱟᱜᱟᱣᱼᱟ ᱟᱨ ᱢᱮᱥᱟᱭᱟᱹᱧ ᱤᱱᱟᱹ᱾ ᱟᱭᱳ᱾ ᱥᱟᱥᱟᱝ ᱫᱟᱜ ᱫᱩᱞ ᱦᱩᱭᱩᱜᱼᱟ᱾ ᱟᱫᱚ ᱛᱟᱵᱚᱱ ᱯᱩᱨᱟᱹ ᱠᱚ ᱤᱥᱤᱱ ᱨᱮᱰᱤᱭᱮᱱᱟ ᱟᱨ ᱱᱤᱛᱚᱜ ᱫᱚ ᱡᱚᱢ ᱦᱩᱭᱩᱜ ᱞᱟᱹᱜᱤᱫ᱾ ᱵᱟᱹᱦᱩ ᱱᱟᱛᱮ ᱨᱮ ᱞᱩᱭ ᱪᱷᱩᱴᱟᱹᱣᱮᱱᱟ, ᱮᱠᱫᱚᱢ ᱦᱟᱱᱮ ᱦᱟᱱᱟ ᱠᱚᱨᱮ ᱦᱟᱹᱴᱤᱧᱮᱜᱼᱟ᱾ ᱦᱚᱲᱮᱢ ᱫᱮᱠᱷᱟᱣ ᱠᱚᱣᱟ, ᱚᱱᱟ ᱦᱚᱸ ᱤᱧ ᱠᱟᱱᱟ ᱵᱟᱝᱟ᱾ ᱮᱠᱫᱚᱢ ᱪᱟᱯᱮ ᱞᱮᱫᱟ᱾ ᱦᱟᱱᱛᱮ ᱨᱮ ᱵᱟᱹᱦᱩᱭ ᱫᱩᱲᱩᱵ ᱩᱛᱟᱹᱨ ᱮᱱᱟ ᱟᱨ ᱱᱚᱜᱼᱚᱭ ᱛᱟᱭ ᱩᱛᱩ ᱱᱟᱦᱟᱜ ᱵᱟᱭ ᱧᱮᱞᱚᱜ ᱠᱟᱱᱟ? ᱵᱟᱭ ᱧᱮᱞ ᱴᱷᱤᱠᱟᱹᱜ ᱠᱟᱱᱟ᱾ ᱱᱚᱜᱼᱚᱭ, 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 ᱱᱚᱜᱼᱚᱭ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱠᱟ ᱠᱚ ᱡᱚᱢ ᱨᱮᱰᱤ ᱦᱩᱭᱱᱟ, ᱟᱨ ᱡᱚᱢ ᱨᱮᱰᱤ ᱠᱟᱛᱮ ᱱᱟᱦᱟᱜ ᱢᱤᱫ ᱰᱚᱸᱰᱮᱠ ᱡᱤᱨᱟᱹᱣ ᱵᱟᱲᱟ ᱦᱩᱭ ᱞᱮᱱᱟ᱾ ᱛᱟᱨᱯᱚᱨᱮ ᱱᱤᱛᱚᱜ ᱫᱚ ᱱᱟᱦᱟᱜ ᱟᱫᱚ ᱵᱚᱱ ᱩᱰᱩᱠ ᱩᱛᱟᱹᱨᱚᱜ ᱞᱟᱹᱜᱤᱫ, ᱠᱷᱟᱹᱞᱤ ᱜᱩᱸᱡᱤ ᱛᱮᱫ ᱵᱚᱱ ᱦᱚᱨᱚᱜ ᱞᱮᱠᱷᱟᱱ ᱜᱮ᱾ ᱟᱫᱚ ᱜᱩᱸᱡᱤ ᱠᱚᱵᱚᱱ ᱦᱚᱨᱚᱜ ᱩᱛᱟᱹᱨ ᱠᱮᱜᱼᱟ, ᱟᱨ ᱵᱟᱹᱦᱩ ᱱᱟᱦᱟᱜ ᱪᱮᱫ ᱱᱟᱦᱟᱜ ᱮᱢ ᱮᱢᱟᱹᱧ ᱞᱟᱹᱜᱤᱫ ᱱᱟ? ᱚᱱᱟ ᱱᱟᱦᱟᱜ ᱪᱚᱥᱢᱟ ᱠᱚ, ᱦᱮᱞᱢᱮᱴ ᱠᱚ, ᱟᱨ ᱪᱚᱥᱢᱟ ᱠᱚ ᱫᱚ ᱫᱮ᱾ ᱟᱫᱚ ᱛᱟᱵᱚᱱ ᱯᱩᱨᱟᱹ ᱪᱚᱥᱢᱟ ᱠᱚ ᱦᱚᱨᱚᱜ ᱨᱮᱰᱤ ᱦᱩᱭᱱᱟ᱾ ᱟᱨ ᱢᱤᱫᱴᱟᱝ ᱱᱟᱦᱟᱜ ᱪᱟᱞᱟᱜ ᱢᱟᱲᱟᱝ ᱨᱮ ᱢᱤᱫᱴᱟᱝ ᱱᱟᱦᱟᱜ ᱜᱟᱞᱢᱟᱨᱟᱣ ᱱᱟᱦᱟᱜ ᱤᱧ ᱞᱟᱹᱭ ᱟᱯᱮ ᱛᱟᱵᱚᱱ ᱞᱟᱹᱜᱤᱫ ᱱᱟ, ᱦᱮᱸ ᱪᱮ? ᱟᱨ ᱢᱟᱲᱟᱝ ᱛᱮᱭᱟᱜ ᱵᱷᱤᱰᱤᱭᱳ ᱨᱮ ᱱᱟᱦᱟᱜ ᱯᱮ ᱠᱚᱢᱮᱱᱴ ᱟᱠᱟᱫ ᱛᱟᱵᱚᱣᱟ, ᱱᱚᱝᱠᱟ ᱯᱮ ᱠᱚᱢᱮᱱᱴ ᱟᱠᱟᱫ ᱛᱟᱵᱚᱣᱟ ᱡᱮ ᱴᱤᱠᱤᱴ ᱯᱨᱟᱭᱤᱥ ᱟᱹᱰᱤ ᱜᱟᱱ ᱡᱟᱹᱥᱛᱤᱭᱮᱱᱟ, ᱦᱮᱸ ᱪᱮ᱾ ᱟᱫᱚ ᱱᱚᱣᱟ ᱤᱫᱤ ᱠᱟᱛᱮ ᱫᱚ ᱱᱟᱦᱟᱜ ᱟᱵᱚ ᱠᱚᱱᱴᱨᱳᱵᱷᱟᱨᱥᱤ ᱫᱚ ᱱᱟᱦᱟᱜ ᱵᱟᱵᱚᱱ ᱛᱮᱭᱟᱨᱟ᱾ ᱛᱚ ᱱᱚᱣᱟ ᱫᱚᱵᱚᱱ ᱞᱟᱹᱭᱟ ᱡᱮ ᱟᱠᱚᱣᱟᱜ ᱡᱟᱭᱜᱟ ᱠᱟᱱᱟ, ᱟᱠᱚ ᱠᱚ ᱠᱚᱨᱟᱣᱮᱫᱼᱟ, ᱛᱚ ᱟᱠᱚ ᱪᱮᱫ ᱞᱮᱠᱟ ᱠᱚ ᱞᱟᱹᱭᱟ ᱚᱱᱠᱟ ᱜᱮ ᱦᱩᱭᱩᱜᱼᱟ, ᱦᱮᱸ ᱪᱮ᱾ ᱴᱤᱠᱤᱴ ᱫᱚ ᱱᱟᱦᱟᱜ 200 ᱟᱨ 350, ᱢᱟᱱᱮ ᱱᱟᱦᱟᱜ VIP ᱢᱮᱱᱟᱜᱼᱟ 350 ᱟᱨ ᱪᱮᱭᱟᱨ ᱢᱮᱱᱟᱜᱼᱟ 200᱾ ᱛᱚ ᱱᱚᱣᱟ ᱠᱷᱮᱞ ᱨᱮᱫᱚ ᱱᱟᱦᱟᱜ ᱛᱟᱵᱚᱱ ᱯᱨᱟᱭᱤᱡᱽ ᱱᱟᱦᱟᱜ ᱢᱮᱱᱟᱜ ᱛᱟᱵᱚᱣᱟ, ᱯᱷᱟᱥᱴ ᱯᱨᱟᱭᱤᱡᱽ ᱱᱟᱦᱟᱜ 3 ᱞᱟᱠᱷ, ᱥᱮᱠᱮᱱᱰ ᱯᱨᱟᱭᱤᱡᱽ 2 ᱞᱟᱠᱷ ᱴᱟᱠᱟ, ᱟᱨ ᱛᱷᱟᱨᱰ ᱟᱨ ᱯᱷᱳᱨ ᱫᱚ ᱱᱟᱦᱟᱜ 81,000 ᱠᱟᱛᱮ, ᱦᱮᱸ ᱥᱮ᱾ ᱴᱳᱴᱟᱞ ᱦᱤᱥᱟᱹᱵ ᱞᱮᱠᱷᱟᱱ ᱫᱚ 3 2 5 6, 6,62,000, 6,62,000 ᱨᱮᱱᱟᱜ ᱠᱷᱮᱞ ᱠᱟᱱᱟ ᱱᱟᱦᱟᱜ ᱛᱟᱵᱚᱱ ᱱᱚᱣᱟ ᱫᱚ, ᱦᱮᱸ ᱪᱮ᱾ ᱟᱫᱚ ᱛᱮᱦᱮᱧ ᱫᱚ ᱱᱟᱦᱟᱜ ᱯᱨᱚᱛᱷᱚᱢ ᱫᱤᱱ ᱠᱟᱱᱟ᱾ ᱟᱫᱚ ᱛᱮᱦᱮᱧ ᱱᱟᱦᱟᱜ ᱪᱮᱫ ᱞᱮᱠᱟ ᱠᱚ ᱡᱟᱣᱨᱟ ᱟᱠᱟᱱᱟ, ᱟᱨ ᱛᱮᱦᱮᱧ ᱫᱚ ᱱᱟᱦᱟᱜ 12:45 ᱨᱮ ᱱᱟᱦᱟᱜ ᱠᱤᱝ ᱯᱷᱤᱥᱟᱨ ᱨᱮᱱᱟᱜ ᱢᱮᱪ ᱢᱮᱱᱟᱜ ᱛᱟᱭᱟ, ᱚᱱᱟ ᱠᱷᱟᱹᱛᱤᱨ ᱱᱟᱦᱟᱜ ᱟᱫᱚ ᱤᱧ ᱫᱚ ᱱᱟᱦᱟᱜ ᱴᱟᱨᱜᱮᱴ ᱠᱟᱹᱧ ᱠᱤᱝ ᱯᱷᱤᱥᱟᱨᱟᱜ ᱢᱮᱪ ᱫᱚ ᱱᱟᱦᱟᱜ ᱢᱟᱥᱴᱞᱤᱧ ᱧᱮᱞᱟ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱤᱧ ᱦᱚᱨᱚᱵᱚᱨᱚᱜ ᱠᱟᱱ ᱛᱟᱵᱚᱣᱟ᱾ ᱟᱫᱚ ᱜᱟᱞᱢᱟᱨᱟᱣ ᱫᱚ ᱤᱱᱠᱟᱹ ᱜᱮᱵᱚᱱ ᱜᱟᱞᱢᱟᱨᱟᱣᱟ, ᱦᱮᱸ ᱪᱮ᱾ ᱟᱫᱚ ᱴᱤᱠᱤᱴ ᱤᱫᱤ ᱠᱟᱛᱮ ᱫᱚ ᱟᱯᱮ ᱫᱚ ᱟᱞᱚᱯᱮ ᱟᱹᱲᱤᱥᱚᱜ ᱛᱟᱵᱚᱣᱟ, ᱯᱷᱨᱤ ᱛᱮᱦᱚᱸ ᱠᱚ ᱧᱮᱞ ᱦᱚᱪᱚᱣᱟᱜ ᱠᱟᱱ ᱜᱮᱭᱟ᱾ ᱛᱟᱭᱚᱢ ᱥᱮᱫ ᱠᱷᱚᱱᱟᱜ ᱛᱤᱸᱜᱩ ᱠᱟᱛᱮ ᱯᱷᱨᱤ ᱛᱮᱵᱚᱱ ᱧᱮᱞ ᱫᱟᱲᱮᱭᱟᱜᱼᱟ᱾ ᱟᱨ ᱡᱩᱫᱤ ᱱᱟᱦᱟᱜ ᱴᱮᱸᱰᱟᱨ ᱟᱛᱮ ᱵᱚᱱ ᱧᱮᱞ ᱠᱷᱟᱱ ᱫᱚ ᱪᱤᱭᱟᱹᱨ ᱨᱮ, ᱛᱟᱦᱚᱞᱮ ᱚᱱᱟ 200 ᱴᱟᱠᱟ ᱞᱟᱜᱟᱜᱼᱟ᱾ ᱟᱨ ᱡᱩᱫᱤ ᱟᱨᱦᱚᱸ ᱪᱷᱟᱢᱰᱟ ᱞᱟᱛᱟᱨ ᱨᱮᱵᱚᱱ ᱧᱮᱞ ᱠᱷᱟᱱ ᱫᱚ 350 ᱴᱟᱠᱟ ᱞᱟᱜᱟᱜᱼᱟ᱾ ᱟᱨ ᱱᱤᱛᱚᱜ ᱫᱚᱵᱚᱱ ᱩᱰᱩᱠ ᱩᱛᱟᱹᱨ ᱞᱮᱱ ᱜᱮ᱾ ᱟᱫᱚ ᱱᱟᱦᱟᱜ ᱛᱟᱵᱚ ᱵᱟᱹᱦᱩ ᱱᱟᱦᱟᱜ ᱥᱮᱱᱴ ᱮ ᱞᱟᱜᱟᱣᱤᱧ ᱞᱟᱹᱜᱤᱫ ᱱᱟ᱾ ᱞᱟᱜᱟᱣ ᱜᱚᱫ ᱟᱹᱧ ᱢᱮ ᱢᱟ᱾ ᱟᱫᱚ ᱱᱟᱦᱟᱜ ᱛᱟᱵᱚ ᱵᱟᱹᱦᱩ ᱫᱚ ᱵᱟᱹᱧ ᱤᱫᱤᱭᱮ ᱠᱟᱱᱟ, ᱪᱮᱫᱟᱜ ᱚᱸᱰᱮ ᱫᱚ ᱥᱚᱠᱛᱚ ᱦᱚᱲ ᱵᱷᱤᱲ ᱥᱮ, ᱨᱮᱰᱮᱫ ᱠᱚᱛᱮ ᱠᱚ ᱜᱚᱡ ᱮᱢᱟᱱᱮᱭᱟ ᱵᱟᱵᱟ᱾ ᱚᱱᱟ ᱠᱷᱟᱹᱛᱤᱨ ᱵᱟᱝ ᱤᱫᱤ ᱦᱩᱭᱩᱜ ᱠᱟᱱᱟ, ᱦᱮᱸ ᱪᱮ᱾ ᱟᱫᱚ ᱴᱷᱤᱠ ᱜᱮᱭᱟ ᱛᱟᱵᱚᱱ, ᱟᱫᱚ ᱩᱰᱩᱠᱚᱜ ᱟᱹᱧ, ᱟᱫᱚ ᱵᱮᱜᱽ ᱠᱚ ᱧᱟᱢᱟᱹᱧ ᱢᱮ, ᱨᱮᱱᱠᱳᱴ ᱠᱚ ᱥᱟᱢᱵᱟᱣᱟᱹᱧ ᱢᱮ, ᱦᱮᱞᱢᱮᱴ ᱠᱚ ᱩᱰᱩᱠ ᱢᱮ᱾ ᱱᱤᱛᱚᱜ ᱫᱚ ᱯᱩᱨᱟᱹ ᱠᱮᱰ ᱠᱚᱪᱟᱧ ᱥᱮᱴᱮᱨ ᱟᱠᱟᱫᱼᱟ, ᱟᱨ ᱠᱮᱰ ᱠᱚᱪᱟ ᱨᱮ ᱱᱟᱦᱟᱜ ᱱᱚᱜᱼᱚᱭ ᱱᱟᱦᱟᱜ ᱠᱚ ᱞᱟᱜᱟᱣ ᱟᱠᱟᱫᱼᱟ, ᱜᱮᱴ ᱠᱚ ᱵᱮᱱᱟᱣ ᱟᱠᱟᱫᱼᱟ᱾ ᱡᱟᱦᱟᱸᱭ ᱱᱟᱦᱟᱜ ᱯᱨᱚᱛᱷᱚᱢ ᱯᱮ ᱦᱤᱡᱩᱜ ᱠᱟᱱᱟ ᱥᱟᱺᱜᱤᱧ ᱥᱟᱺᱜᱤᱧ ᱠᱚᱨᱮ ᱠᱷᱚᱱᱟᱜ, ᱩᱱᱠᱩ ᱫᱚ ᱱᱟᱦᱟᱜ ᱱᱚᱣᱟ ᱧᱮᱞ ᱛᱮᱯᱮ ᱴᱷᱤᱠᱟᱹᱭᱟ ᱡᱮ ᱱᱚᱰᱮ ᱵᱚᱞᱚᱱ ᱦᱩᱭᱩᱜᱼᱟ, ᱦᱮᱸ ᱪᱮ᱾ ᱴᱟᱴᱟ ᱠᱷᱚᱲᱚᱜᱽᱯᱩᱨ ᱢᱮᱱ ᱞᱟᱭᱤᱱ ᱠᱟᱱᱟ ᱱᱟᱦᱟᱜ, ᱱᱚᱰᱮ ᱢᱮᱱ ᱞᱟᱭᱤᱱ ᱨᱮ ᱟᱹᱪᱩᱨ ᱠᱟᱛᱮ ᱮᱠᱫᱚᱢ ᱥᱚᱡᱷᱮ ᱛᱟᱵᱚᱱ ᱱᱚᱜᱼᱚ ᱱᱚᱛᱮ ᱮᱠᱫᱚᱢ ᱠᱮᱰᱩ ᱠᱚᱪᱟ ᱟᱹᱛᱩ, ᱠᱮᱰᱩ ᱟᱹᱛᱩ ᱵᱷᱤᱛᱤᱨ ᱛᱮ, ᱠᱮᱰᱩ ᱟᱹᱛᱩ ᱵᱷᱤᱛᱤᱨ ᱛᱮ ᱮᱠᱫᱚᱢ ᱥᱚᱡᱷᱮ ᱮᱠᱫᱚᱢ ᱫᱩᱫᱷᱮᱥᱚᱨ᱾ ᱚᱠᱟ ᱥᱮᱱ ᱦᱚᱸ ᱵᱟᱯᱮ ᱟᱫᱚᱜᱼᱟ ᱱᱚᱰᱮ ᱠᱷᱚᱱᱟᱜ ᱯᱮ ᱟᱹᱪᱩᱨ ᱞᱮᱱᱠᱷᱟᱱ᱾ ᱟᱫᱚ ᱛᱟᱵᱚᱱ ᱯᱩᱨᱟᱹ ᱯᱷᱟᱭᱱᱟᱞᱤ ᱱᱟᱦᱟᱜ ᱢᱟᱴᱷ ᱨᱤᱧ ᱥᱮᱴᱮᱨ ᱩᱛᱟᱹᱨ ᱟᱠᱟᱱᱟ ᱱᱤᱛᱚᱜ ᱫᱚ᱾ ᱟᱫᱚ ᱛᱟᱵᱚᱱ ᱱᱟᱦᱟᱜ ᱱᱚᱰᱮ ᱱᱟᱦᱟᱜ ᱤᱧ ᱫᱮᱡᱚᱜ ᱞᱟᱹᱜᱤᱫ ᱱᱚᱣᱟ ᱪᱮᱛᱟᱱ, ᱦᱮᱸ ᱪᱮ᱾ ᱱᱚᱰᱮ ᱠᱚ ᱫᱮᱡ ᱟᱠᱟᱱ ᱛᱟᱵᱚᱣᱟ᱾ ᱱᱚᱛᱮ ᱨᱮ ᱟᱹᱢᱵᱩ ᱵᱟᱹᱵᱩ ᱱᱟᱦᱟᱜ ᱵᱮᱜᱽ ᱫᱚᱧ ᱮᱢᱟ ᱫᱮᱭᱟ, ᱡᱮ ᱜᱚᱜ ᱦᱟᱛᱟᱲᱟ᱾ ᱟᱨ ᱧᱮᱞ ᱠᱚ ᱛᱟᱵᱚᱱ ᱯᱮ ᱱᱟᱦᱟᱜ ᱚᱠᱟ ᱞᱮᱠᱟ ᱠᱚ ᱵᱷᱤᱲ ᱠᱟᱱᱟ, ᱦᱮᱸ, ᱪᱮᱛᱟᱱ ᱠᱷᱚᱱᱟᱜ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱤᱛᱚᱜ ᱫᱚ ᱞᱟᱛᱟᱨ ᱠᱷᱚᱱᱟᱜ ᱩᱱᱟᱹᱜ ᱢᱚᱡᱟ ᱵᱟᱯᱮ ᱵᱩᱡᱷᱟᱹᱣᱟ, ᱦᱮᱸ ᱪᱮ᱾ ᱟᱨ ᱛᱟᱵᱚᱱᱟ ᱯᱩᱨᱟᱹ ᱱᱤᱛᱚᱜ ᱫᱚ ᱯᱩᱨᱟᱹ ᱪᱮᱛᱟᱱᱤᱧ ᱫᱮᱡ ᱟᱠᱟᱱᱟ, ᱯᱩᱨᱟᱹ ᱢᱟᱪᱟ ᱪᱮᱛᱟᱱ, ᱦᱮᱸ ᱪᱮ᱾ ᱟᱫᱚ ᱱᱤᱛᱚᱜ ᱱᱟᱦᱟᱜ ᱢᱤᱢᱤᱫᱴᱟᱝ ᱛᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ ᱪᱮᱫ ᱠᱚ ᱱᱟᱦᱟᱜ ᱪᱮᱫ ᱞᱮᱠᱟ ᱦᱚᱲ ᱠᱚ ᱡᱟᱣᱨᱟ ᱟᱠᱟᱱᱟ᱾ ᱚᱱᱮ ᱚᱱᱛᱮ ᱨᱮ ᱛᱟᱵᱚᱱ ᱱᱟᱦᱟᱜ ᱚᱱᱟ ᱫᱚ ᱱᱟᱦᱟᱜ ᱵᱟᱭᱤᱠ ᱥᱴᱮᱱᱰ ᱠᱟᱱᱟ, ᱦᱮᱸ ᱪᱮ᱾ ᱱᱚᱣᱟ ᱫᱚ ᱱᱟᱦᱟᱜ ᱢᱤᱫ ᱫᱷᱟᱨᱮ ᱨᱮᱱᱟᱜ ᱵᱟᱭᱤᱠ ᱥᱴᱮᱱᱰ, ᱱᱚᱣᱟ ᱫᱚ ᱵᱮᱲᱟ ᱨᱟᱠᱟᱵ ᱯᱟᱦᱴᱟ ᱥᱮᱫ ᱨᱮᱱᱟᱜ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱠᱚ ᱡᱟᱣᱨᱟ ᱟᱠᱟᱱᱟ ᱛᱮᱦᱮᱧ᱾ ᱛᱮᱦᱮᱧᱟᱜ ᱵᱟᱭᱤᱠ ᱫᱚ ᱱᱟᱦᱟᱜ ᱱᱤᱱᱟᱹᱜ ᱢᱮᱱᱟᱜ ᱛᱟᱵᱚᱣᱟ᱾ ᱟᱨ ᱛᱟᱵᱚᱱ ᱱᱟᱦᱟᱜ ᱠᱷᱮᱞ ᱫᱚ ᱱᱟᱦᱟᱜ ᱪᱟᱹᱞᱩ ᱟᱠᱟᱱᱟ᱾ ᱱᱤᱛᱚᱜ ᱫᱚ ᱱᱟᱦᱟᱜ ᱧᱮᱞ ᱛᱟᱵᱚᱱ ᱯᱮ ᱚᱠᱟ ᱞᱮᱠᱟ ᱦᱚᱲ ᱠᱚ ᱵᱷᱤᱲ ᱟᱠᱟᱱᱟ᱾ ᱢᱤᱫᱴᱟᱝ ᱢᱩᱪᱟᱹᱫ ᱠᱷᱚᱵᱚᱨ ᱯᱟᱦᱴᱟ ᱥᱮᱫ ᱠᱷᱚᱱ ᱡᱟᱦᱟᱸᱭ ᱧᱮᱧᱮᱞᱤᱭᱟᱹ ᱠᱚ ᱵᱤᱱᱟᱹ ᱴᱤᱠᱤᱴ ᱛᱮ ᱪᱮᱭᱟᱨ ᱨᱮᱵᱚᱱ ᱫᱩᱲᱩᱵ ᱟᱠᱟᱱᱟ, ᱩᱱᱠᱩ ᱠᱚ ᱟᱹᱰᱤ ᱞᱚᱜᱚᱱ ᱯᱮ ᱥᱟᱦᱟᱜᱼᱟ᱾ ᱱᱤᱛᱚᱜ ᱠᱚᱢᱤᱴᱤ ᱯᱟᱦᱴᱟ ᱥᱮᱫ ᱠᱷᱚᱱ ᱪᱮᱠᱤᱝ ᱪᱟᱞᱟᱣ ᱦᱩᱭᱩᱜ ᱠᱟᱱᱟ᱾ ᱡᱩᱫᱤ ᱱᱤᱛᱚᱜ ᱡᱚᱛᱚ ᱠᱷᱚᱱ ᱯᱳᱭᱞᱳ ᱫᱚ VIP ᱨᱮ᱾ ᱟᱨ ᱛᱟᱵᱚᱱ ᱱᱟᱦᱟᱜ ᱱᱚᱣᱟ ᱡᱟᱦᱟᱸ ᱠᱷᱮᱞ ᱪᱟᱹᱞᱩ ᱟᱠᱟᱱᱟ, ᱱᱚᱣᱟ ᱫᱚ ᱱᱟᱦᱟᱜ ᱠᱤᱝ ᱯᱷᱤᱥᱟᱨ ᱯᱚᱴᱠᱟ᱾ ᱟᱨ ᱚᱠᱟᱨᱮᱱ ᱠᱟᱱᱟ ᱠᱚ? ᱟᱨ ᱢᱤᱫᱴᱟᱝ ᱫᱚ ᱡᱤᱞᱤᱝᱜᱚᱲᱟ᱾ ᱱᱚᱣᱟ ᱫᱚ ᱱᱟᱦᱟᱜ ᱠᱤᱝ ᱯᱷᱤᱥᱟᱨ FC ᱟᱨ ᱡᱤᱞᱤᱝᱜᱚᱲᱟ FC᱾ ᱟᱨ ᱱᱚᱣᱟ ᱛᱟᱵᱚ ᱫᱚ ᱱᱟᱦᱟᱜ ᱯᱷᱟᱥᱴ ᱨᱟᱣᱩᱱᱰ ᱨᱮᱱᱟᱜ ᱢᱩᱪᱟᱹᱫ ᱠᱷᱮᱞ ᱠᱟᱱᱟ ᱱᱟᱦᱟᱜ, ᱯᱷᱟᱥᱴ ᱨᱟᱣᱩᱱᱰ ᱨᱮᱱᱟᱜ ᱢᱩᱪᱟᱹᱫ ᱠᱷᱮᱞ᱾ ᱱᱩᱠᱩ ᱫᱚ ᱱᱟᱦᱟᱜ ᱠᱤᱝ ᱯᱷᱤᱥᱟᱨ ᱯᱚᱴᱠᱟ ᱟᱨ ᱥᱚᱨᱮᱱ ᱴᱟᱭᱜᱟᱨ ᱡᱤᱞᱤᱝᱜᱚᱲᱟ᱾ ᱱᱚᱣᱟ ᱫᱷᱟᱨᱮ᱾ ᱡᱤᱞᱤᱝᱜᱚᱲᱟ ᱫᱚ ᱱᱚᱛᱮᱱ ᱠᱚ᱾ ᱱᱚᱣᱟ ᱫᱷᱟᱨᱮ ᱨᱮᱱ᱾ ᱦᱳᱭ᱾ ᱩᱱᱠᱩ ᱫᱚ ᱯᱚᱴᱠᱟ, ᱠᱤᱝ ᱯᱷᱤᱥᱟᱨ ᱯᱚᱴᱠᱟ᱾ ᱱᱚᱣᱟ ᱠᱟᱹᱴᱤᱡ ᱠᱚ ᱤᱭᱟᱹ ᱱᱚᱢᱵᱚᱨ, 8 ᱱᱚᱢᱵᱚᱨ ᱵᱟᱨᱭᱟ᱾ ᱟᱹᱜᱩ ᱠᱮᱜᱼᱟᱭ, ᱟᱹᱜᱩ ᱠᱮᱜᱼᱟᱭ᱾ ᱚᱸᱰᱮ ᱚᱱᱟ ᱡᱷᱟᱱᱰᱟ ᱠᱚ ᱞᱟᱜᱟᱣ ᱠᱟᱫᱟ ᱥᱮ, ᱚᱱᱟᱛᱮ ᱰᱤᱥᱴᱟᱵ ᱠᱟᱱᱟ ᱵᱟᱪᱮ᱾ ᱜᱷᱚᱞᱴᱟᱣᱮᱱ ᱫᱚᱭᱟ᱾ ᱱᱤᱛᱚᱜ ᱫᱷᱟᱹᱵᱤᱡ ᱫᱚ ᱱᱟᱦᱟᱜ ᱚᱠᱚᱭ ᱦᱚᱸ ᱟᱹᱣᱨᱤ ᱠᱚ ᱜᱳᱞᱟ᱾ ᱜᱷᱚᱞᱴᱟᱣ ᱠᱮᱫᱮᱭᱟᱭᱟ ᱮᱸᱜᱟᱛᱮ᱾ ᱢᱟᱭᱟ ᱪᱤᱠᱟᱹ ᱠᱮᱫᱮᱭᱟᱭ? ᱟᱨᱦᱚᱸ ᱠᱚ ᱥᱴᱟᱨᱴ ᱠᱮᱜᱼᱟ ᱱᱟᱦᱟᱜ᱾ ᱩᱱᱤ ᱪᱤᱠᱟᱹᱭᱮᱱᱟ? ᱴᱷᱤᱠ ᱮᱱᱟᱭ ᱥᱮ? ᱵᱮᱥ ᱮᱱᱟᱭ᱾ ᱢᱟᱭᱟ, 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 ᱪᱤᱠᱟᱹᱜ ᱠᱟᱱᱟ ᱯᱮᱭᱳ? ᱳᱭ, ᱪᱮᱫᱟᱜ ᱭᱟ ᱡᱟᱞᱟᱢ ᱫᱚᱢ ᱚᱨᱮᱭᱟ? ᱵᱟᱠᱚ ᱜᱳᱞ ᱫᱟᱲᱮᱭᱟᱫᱟ ᱭᱟ᱾ ᱪᱟᱱᱥ ᱠᱚ ᱧᱟᱢ ᱞᱮᱜᱼᱟ, ᱯᱚᱴᱠᱟ ᱪᱟᱱᱥ ᱠᱚ ᱧᱟᱢ ᱞᱮᱜᱼᱟ ᱜᱳᱞ ᱨᱮᱱᱟᱜ, ᱵᱟᱠᱚ ᱜᱳᱞ ᱫᱟᱲᱮᱭᱟᱫᱟ᱾ ᱢᱟᱭᱟ᱾ ᱟᱫᱚ ᱢᱟᱭᱟ, ᱪᱮᱫᱟᱜ ᱯᱮ ᱛᱟᱯᱟᱢ ᱠᱟᱱᱟ? ᱟᱫᱚ ᱱᱤᱛᱚᱜ ᱫᱚ ᱱᱟᱜ ᱱᱚᱣᱟ ᱫᱚ ᱦᱟᱯ ᱴᱟᱭᱤᱢ ᱠᱟᱱᱟ᱾ ᱱᱤᱛᱚᱜ ᱫᱚ ᱱᱟᱜ ᱦᱟᱯ ᱴᱟᱭᱤᱢ ᱠᱟᱱᱟ᱾ ᱟᱫᱚ ᱱᱤᱛᱚᱜ ᱫᱚ ᱵᱟᱦᱨᱮ ᱥᱮᱱ ᱤᱧ ᱫᱮᱠᱷᱟᱣ ᱟᱯᱮ ᱠᱟᱱ ᱛᱟᱵᱚᱣᱟ᱾ ᱟᱫᱚ ᱱᱟᱜ ᱮ ᱛᱷᱤᱭᱟᱹ ᱠᱮᱜᱼᱟ᱾ ᱜᱳᱞ ᱠᱮᱜᱼᱟ ᱭᱟ! ᱜᱳᱞ ᱮᱱᱟ ᱭᱟ! ᱭᱟ, ᱯᱮᱭᱟ ᱠᱚ ᱜᱳᱞ ᱠᱮᱜᱼᱟ ᱞᱮ ᱯᱮᱲᱟ᱾ ᱵᱟᱨ ᱦᱚᱲ ᱠᱤᱱ ᱩᱰᱩᱠᱮᱱᱟ, ᱡᱤᱞᱤᱧ ᱜᱚᱲᱟ ᱨᱮᱱ ᱵᱟᱨ ᱦᱚᱲ ᱠᱤᱱ ᱩᱰᱩᱠᱮᱱᱟ, ᱵᱟᱨ ᱦᱚᱲ ᱠᱤᱱ ᱵᱚᱞᱚᱭᱮᱱᱟ᱾ ᱪᱚᱞᱚ, ᱴᱟᱭᱤᱢ ᱪᱟᱵᱟᱜ ᱠᱟᱱ ᱛᱟᱯᱮᱭᱟ᱾ ᱜᱳᱞ ᱠᱮᱜᱼᱟ ᱭᱟ! ᱪᱷᱟᱲᱟ! ᱠᱮᱜᱼᱟᱢ᱾ ᱮ ᱥᱟᱞᱟ, ᱠᱟᱹᱴᱤᱡ ᱪᱩᱞᱩᱝ ᱮᱱᱟ ᱦᱳ᱾ ᱪᱟᱵᱟᱭᱮᱱᱟ᱾ ᱛᱚ ᱛᱟᱵᱚᱱ ᱦᱟᱸᱜ ᱱᱚᱣᱟ ᱢᱮᱪ ᱛᱟᱦᱮᱸ ᱠᱟᱱᱟ ᱠᱤᱝᱯᱷᱤᱥᱟᱨ ᱟᱨ ᱡᱤᱞᱤᱝᱜᱚᱲᱟ᱾ ᱟᱨ ᱱᱚᱣᱟ ᱢᱮᱪ ᱨᱮᱫᱚ ᱛᱟᱵᱚᱱ ᱠᱤᱝᱯᱷᱤᱥᱟᱨ ᱱᱟᱦᱟᱜ 4 ᱜᱳᱞ ᱛᱮᱠᱚ ᱫᱟᱲᱮᱭᱮᱱᱟ᱾ ᱟᱫᱚ ᱛᱟᱵᱚᱱ ᱦᱟᱸᱜ ᱚᱱᱮ ᱚᱱᱠᱟ ᱠᱤᱝᱯᱷᱤᱥᱟᱨ ᱟᱨ ᱡᱤᱞᱤᱝᱜᱚᱲᱟ ᱩᱱᱠᱩᱣᱟᱜ ᱠᱷᱮᱞ ᱧᱮᱞ ᱠᱟᱛᱮ ᱱᱟᱦᱟᱜ ᱱᱤᱛᱚᱜ ᱫᱚ ᱚᱲᱟᱜ ᱤᱧ ᱥᱮᱴᱮᱨ ᱩᱛᱟᱹᱨ ᱟᱠᱟᱱᱟ᱾ ᱟᱨ ᱠᱤᱝᱯᱷᱤᱥᱟᱨ FC ᱱᱟᱦᱟᱜ 4 ᱜᱳᱞ ᱛᱮᱠᱚ ᱫᱟᱲᱮᱭᱮᱱᱟ᱾ ᱟᱨ ᱵᱮᱥ ᱞᱮᱠᱟ ᱵᱟᱹᱧ ᱫᱮᱠᱷᱟᱣ ᱫᱟᱲᱮᱭᱟᱫ ᱯᱮ ᱛᱟᱵᱚᱣᱟ, ᱠᱟᱨᱚᱱ ᱫᱚ ᱦᱩᱭᱩᱜ ᱠᱟᱱᱟ ᱡᱟᱦᱟᱸ ᱢᱟᱪᱟ ᱪᱮᱛᱟᱱ ᱨᱤᱧ ᱫᱮᱡ ᱞᱮᱱᱟ, ᱚᱸᱰᱮ ᱫᱚᱢᱮ ᱥᱤᱛᱩᱝ ᱠᱟᱱᱟ ᱵᱷᱟᱹᱭ᱾ ᱥᱤᱛᱩᱝ ᱛᱮ ᱢᱳᱵᱟᱭᱤᱞ ᱱᱚᱝᱠᱟ ᱞᱚᱞᱚᱭᱮᱱᱟ, ᱛᱟᱭᱚᱢ ᱛᱮ ᱠᱮᱢᱮᱨᱟ ᱜᱮ ᱵᱟᱭ ᱜᱟᱱ ᱞᱮᱱᱟ, ᱯᱩᱨᱟᱹᱭ ᱫᱚᱱ ᱠᱮᱜᱼᱟ, ᱦᱮᱸ ᱪᱮ᱾ ᱡᱟᱦᱟᱸ ᱞᱮᱠᱟ ᱠᱮᱢᱮᱨᱟᱧ ᱚᱱᱮᱜᱼᱟ, ᱚᱱᱟ ᱫᱚ ᱱᱚᱜᱼᱚ ᱱᱚᱝᱠᱟᱜ ᱠᱟᱱᱟ, ᱱᱚᱜᱼᱚ ᱱᱚᱝᱠᱟᱜ ᱠᱟᱱᱟ᱾ ᱟᱫᱚ ᱵᱩᱡᱷᱟᱹᱣ, ᱟᱫᱚᱧ ᱞᱟᱹᱭᱟ, ᱱᱚᱝᱠᱟ ᱛᱮᱢᱟ ᱵᱟᱭ ᱜᱟᱱᱚᱜᱼᱟ᱾ ᱟᱫᱚᱧ ᱟᱬᱜᱚᱭᱮᱱᱟ, ᱟᱬᱜᱚ ᱠᱟᱛᱮ ᱥᱚᱡᱷᱮᱧ ᱦᱮᱡ ᱟᱠᱟᱱᱟ᱾ ᱟᱨ ᱛᱟᱵᱚᱱ ᱦᱟᱸᱜ ᱱᱚᱜᱼᱚ ᱱᱟ ᱠᱷᱟᱹᱞᱤ ᱵᱟᱹᱦᱩ ᱞᱟᱹᱰᱩᱧ ᱦᱟᱛᱟᱣ ᱠᱟᱣᱫᱮᱭᱟ ᱟᱨ ᱥᱚᱡᱷᱮᱧ ᱦᱮᱡ ᱟᱠᱟᱱᱟ᱾ ᱟᱨ ᱵᱟᱹᱦᱩ ᱜᱮᱵᱚᱱ ᱮᱢ ᱩᱛᱟᱹᱨᱟᱭ ᱞᱮᱜᱮ᱾ ᱱᱚᱰᱮ ᱱᱟᱦᱟᱜ ᱢᱮᱱᱟᱜᱼᱟ, ᱵᱟᱹᱧ ᱚᱴᱟᱜᱮᱜᱼᱟ, ᱥᱤᱸᱜᱟᱹᱲᱟ ᱢᱮᱱᱟᱜᱼᱟ ᱟᱨ ᱱᱚᱜᱼᱚ ᱱᱟ ᱜᱳᱞ ᱜᱳᱞᱟᱜ ᱢᱮᱱᱟᱜᱼᱟ, ᱦᱮᱸ ᱪᱮ, ᱱᱚᱜᱼᱚ ᱱᱚᱝᱠᱟᱱᱟᱜ᱾ ᱟᱨ ᱛᱟᱵᱚᱱ ᱮᱢᱟᱭ ᱠᱟᱹᱱᱟᱹᱧ ᱦᱟᱸᱜ, ᱪᱮᱫ ᱞᱮᱠᱟᱭ ᱨᱟᱹᱥᱠᱟᱹᱜ ᱠᱟᱱᱟ ᱥᱮ ᱵᱟᱝ᱾ ᱨᱟᱹᱥᱠᱟᱹᱭᱮᱱᱟᱢ ᱥᱮ ᱵᱟᱝ? ᱦᱚᱸ, ᱫᱚᱢᱮᱧ ᱨᱟᱹᱥᱠᱟᱹᱭᱮᱱᱟ᱾ ᱱᱚᱣᱟ ᱫᱚ ᱤᱧ ᱮᱠᱞᱟ ᱜᱤᱧ ᱡᱚᱢᱟ? ᱦᱟᱹᱴᱤᱧ ᱦᱟᱹᱴᱤᱧ ᱯᱟᱨᱟ᱾ ᱟᱹᱜᱩ ᱫᱤᱱ ᱫᱚ ᱤᱧ ᱮᱠᱞᱟ ᱜᱮ᱾ ᱟᱹᱜᱩ ᱠᱟᱛᱮ ᱨᱮᱦᱚᱸ ᱪᱤᱠᱟᱹᱭᱮᱱᱟ? ᱟᱫᱚ ᱦᱟᱹᱴᱤᱧ ᱦᱟᱹᱴᱤᱧ ᱞᱟᱝ ᱡᱚᱢᱟ ᱥᱮ᱾ ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱟᱫᱚ ᱱᱚᱜᱼᱚ ᱱᱚᱝᱠᱟᱱᱟᱜ ᱦᱚᱨᱚᱵᱚᱨᱚᱧ ᱦᱮᱡ ᱮᱱᱟ᱾ ᱠᱟᱨᱚᱱ ᱫᱚ ᱦᱩᱭᱩᱜ ᱠᱟᱱᱟ ᱟᱯᱮ ᱞᱚᱜᱚᱱ ᱧᱮᱞ ᱦᱚᱪᱚ ᱨᱮᱱᱟᱜ ᱢᱮᱱᱟᱜᱼᱟ, ᱦᱮᱸ ᱪᱮ? ᱟᱨ ᱛᱟᱵᱚᱱ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱜᱮᱵᱚᱱ ᱫᱚᱦᱚᱭᱮᱜᱼᱟ᱾ ᱛᱚ ᱜᱟᱯᱟ ᱫᱚ ᱱᱟᱦᱟᱜ ᱯᱩᱨᱟᱹ ᱯᱷᱟᱭᱱᱮᱞ ᱫᱷᱟᱹᱵᱤᱡ, ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾